ᱧᱮᱞ ᱫᱟᱲᱮᱭᱟᱜᱼᱟ ᱯᱮ, ᱵᱟᱨᱭᱟ ᱜᱟᱹᱰᱤ ᱠᱩᱥᱤ ᱦᱩᱭ ᱠᱟᱱᱟ᱾ ᱡᱟᱦᱟᱸ ᱛᱤᱱᱟᱹᱜ ᱜᱮ ᱡᱟᱦᱟᱸ ᱞᱮᱠᱟ ᱫᱟᱲᱮᱜ ᱯᱮ, ᱢᱮᱱᱠᱷᱟᱡ ᱵᱷᱟᱭᱨᱟᱞ ᱦᱩᱭᱩᱜ ᱫᱚᱨᱠᱟᱨ᱾ ᱡᱚᱦᱟᱨ ᱜᱮ ᱜᱟᱛᱮ ᱠᱚ, ᱛᱮᱦᱮᱧ ᱫᱚ ᱟᱹᱰᱤ ᱤᱢᱯᱚᱨᱴᱮᱱᱴ ᱫᱤᱱ ᱠᱟᱱᱟ ᱟᱨ ᱵᱷᱤᱰᱤᱭᱳ ᱨᱮ ᱵᱟᱱᱟᱭ ᱜᱮ ᱛᱟᱦᱮᱱ ᱯᱮ, ᱟᱯᱮ ᱯᱮ ᱵᱩᱡᱷᱟᱹᱣ ᱧᱟᱢᱟ᱾ ᱤᱧ ᱜᱮ ᱦᱮᱢ ᱥᱟᱜᱚᱨ ᱥᱚᱨᱮᱱ᱾ ᱫᱮᱞᱟᱝ ᱛᱚᱵᱮ ᱵᱷᱤᱰᱤᱭᱳ ᱵᱚ ᱮᱛᱚᱦᱚᱵ ᱞᱟᱹᱜᱤᱫ᱾ ᱛᱚ ᱯᱷᱟᱭᱱᱟᱞᱤ ᱤᱧ ᱨᱮᱰᱤ ᱪᱩᱠᱟᱹᱣᱮᱱᱟ, ᱟᱨ ᱧᱮᱞ ᱫᱟᱲᱮᱧᱟ ᱯᱮ, ᱟᱨ ᱨᱮᱰᱤᱭᱮᱱᱟᱹᱧ᱾ ᱟᱨ ᱤᱧ ᱨᱮᱱ ᱵᱷᱟᱵᱤ ᱫᱚ ᱞᱟᱦᱟᱭ ᱠᱟᱱᱟᱭ, ᱴᱷᱤᱠ ᱜᱮᱭᱟ ᱥᱮ᱾ ᱛᱚ ᱤᱧ ᱦᱚᱸ ᱱᱤᱛᱚᱜ ᱤᱧ ᱪᱟᱞᱟᱜ ᱠᱟᱱᱟ, ᱚᱲᱟᱜ ᱠᱷᱚᱱ ᱩᱰᱩᱠᱚᱜ ᱠᱟᱱᱟ᱾ ᱧᱮᱞ ᱫᱟᱲᱮᱧᱟ ᱯᱮ, ᱱᱤᱛᱚᱜ ᱫᱚ ᱤᱧ ᱚᱲᱟᱜ ᱨᱮᱜᱮ ᱢᱤᱱᱟᱹᱧ ᱠᱟᱫᱤᱧᱟ, ᱦᱳᱭ ᱥᱮ᱾ ᱛᱚ ᱫᱮᱞᱟᱝ ᱛᱚᱵᱮ ᱯᱷᱤᱨ᱾ ᱱᱚᱣᱟ ᱫᱚ ᱟᱞᱮᱭᱟᱜ ᱠᱩᱞᱦᱤ ᱠᱟᱱᱟ, ᱟᱨ ᱦᱚᱞᱟ ᱟᱹᱭᱩᱵ ᱥᱮᱫ ᱫᱟᱜ ᱞᱮᱜᱼᱟ, ᱚᱱᱟ ᱠᱷᱟᱹᱛᱤᱨ ᱛᱮ ᱨᱳᱰ ᱠᱚᱨᱮ ᱫᱟᱜ ᱯᱮᱨᱮᱡ ᱵᱟᱲᱟᱣ ᱠᱟᱱᱟ᱾ ᱟᱨ ᱵᱷᱟᱵᱤ ᱡᱤ ᱫᱚ ᱟᱭᱢᱟᱭ ᱞᱟᱦᱟᱣ ᱠᱟᱱᱟ, ᱤᱧ ᱦᱚᱸ ᱛᱟᱭᱚᱢ ᱛᱟᱭᱚᱢ ᱛᱮ ᱪᱟᱞᱟᱜ ᱦᱩᱭᱩᱜ ᱠᱟᱱ ᱛᱤᱧᱟ᱾ ᱫᱟᱹᱲ ᱟᱛᱮ ᱪᱟᱞᱟᱜ ᱟᱹᱧ, ᱪᱮᱫᱟᱜ ᱥᱮ ᱩᱱᱤ ᱡᱚᱞᱫᱤᱧ ᱛᱤᱭᱳᱜ ᱦᱚᱫᱮᱭᱟ, ᱩᱱᱤ ᱟᱭᱢᱟ ᱞᱟᱦᱟᱣ ᱠᱟᱱᱟᱭ᱾ ᱴᱷᱤᱠ ᱜᱮᱭᱟ᱾ ᱧᱮᱞ ᱫᱟᱲᱮᱭᱟᱜᱼᱟ ᱯᱮ, ᱦᱚᱞᱟ ᱟᱹᱭᱩᱵ ᱚᱱᱠᱟᱭ ᱫᱟᱜ ᱟᱠᱟᱫ ᱠᱤ ᱨᱳᱰ ᱠᱚᱨᱮ ᱫᱟᱜ ᱠᱚ ᱯᱮᱨᱮᱡ ᱵᱟᱲᱟᱣ ᱠᱟᱱᱟ᱾ ᱛᱚᱵᱮ ᱧᱮᱞ ᱫᱟᱲᱮᱭᱟᱜᱼᱟ, ᱪᱟᱞᱟᱣ ᱫᱟᱲᱮᱭᱟᱜ ᱠᱟᱹᱱᱟᱹᱧ, ᱟᱨ ᱤᱧ ᱨᱮᱱ ᱵᱷᱟᱵᱤ ᱡᱤ ᱫᱚ ᱟᱹᱣᱨᱤ ᱛᱤᱭᱳᱜ ᱜᱮ, ᱩᱱᱤ ᱫᱚ ᱟᱭᱢᱟ ᱜᱮ ᱞᱟᱦᱟᱣ ᱠᱟᱱᱟᱭ᱾ ᱟᱨ ᱛᱟᱲᱟᱢ ᱛᱮᱜᱮ ᱱᱤᱛᱚᱜ ᱫᱚ ᱪᱟᱞᱟᱜ ᱦᱩᱭᱩᱜ ᱠᱟᱱᱟ᱾ ᱢᱤᱫᱴᱮᱡ ᱜᱟᱛᱮ ᱯᱷᱳᱱ ᱠᱟᱫᱮᱭᱟᱹᱧ, ᱩᱱᱤ ᱦᱤᱡᱩᱜ ᱠᱟᱱᱟᱭ, ᱩᱱᱤ ᱵᱟᱭᱤᱠ ᱛᱮ ᱦᱤᱡᱩᱜ ᱠᱟᱱᱟᱭ, ᱛᱚ ᱨᱤᱥᱤᱵᱷ ᱞᱤᱧᱟᱭ ᱵᱤᱪ ᱠᱷᱚᱡ, ᱢᱚᱛᱞᱚᱵ ᱰᱟᱦᱟᱨ ᱠᱷᱚᱡ ᱨᱤᱥᱤᱵᱷ ᱞᱤᱧᱟ ᱦᱟᱸᱜ᱾ ᱛᱚ ᱯᱷᱟᱭᱱᱟᱞᱤ ᱜᱟᱛᱮ ᱠᱚ ᱛᱤᱭᱟᱹᱜ ᱠᱮᱜᱼᱟᱹᱧ, ᱟᱨ ᱱᱚᱰᱮ ᱨᱳᱰ ᱨᱮ ᱛᱤᱭᱟᱹᱜ ᱠᱟᱜᱼᱟ, ᱴᱷᱤᱠ ᱜᱮᱭᱟ ᱥᱮ᱾ ᱤᱧ ᱨᱮᱱ ᱜᱟᱛᱮ ᱦᱚᱸ ᱦᱮᱡ ᱪᱩᱠᱟᱹᱣ ᱠᱟᱱᱟᱭ, ᱟᱨ ᱱᱤᱛᱚᱜ ᱱᱚᱰᱮ ᱵᱟᱭᱤᱠ ᱛᱮᱞᱮ ᱪᱟᱞᱟᱜ ᱞᱟᱹᱜᱤᱫ᱾ ᱛᱚ ᱫᱮᱞᱟᱝ ᱛᱚᱵᱮᱧ ᱤᱫᱤᱭᱮᱫ ᱵᱚᱱ ᱛᱟᱵᱚᱱᱟ, ᱟᱨ ᱵᱷᱤᱰᱤᱭᱳ ᱨᱮ ᱵᱟᱱᱟᱭ ᱜᱮᱯᱮ ᱛᱟᱦᱮᱱ ᱛᱟᱵᱚᱱᱟ᱾ ᱪᱮᱱᱮᱞ ᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ ᱛᱟᱵᱚᱱ ᱯᱮ, ᱵᱚᱦᱩᱛ ᱤᱱᱴᱟᱨᱮᱥᱴᱮᱰ ᱵᱷᱤᱰᱤᱭᱳ ᱦᱩᱭᱩᱜ ᱞᱟᱹᱜᱤᱫ, ᱴᱷᱤᱠ ᱜᱮᱭᱟ ᱥᱮ᱾ ᱥᱟᱯᱳᱨᱴᱤᱝ ᱛᱟᱵᱚᱱ ᱯᱮ᱾ ᱛᱚ ᱫᱮᱞᱟᱝ ᱛᱚᱵᱮ ᱯᱷᱤᱨ ᱪᱚᱞᱚ᱾ ᱯᱷᱟᱭᱱᱟᱞᱤ ᱜᱟᱛᱮ ᱠᱚ, NH national ᱦᱟᱭᱣᱮ ᱞᱮ ᱛᱤᱭᱟᱹᱜ ᱦᱩᱭ ᱠᱮᱫᱟ᱾ ᱟᱨ ᱱᱚᱰᱮ ᱠᱷᱚᱱ ᱥᱩᱨ ᱜᱮᱭᱟ᱾ ᱛᱚ ᱧᱮᱞ ᱫᱟᱲᱮᱭᱟᱜᱼᱟ ᱯᱮ, ᱱᱚᱰᱮ ᱯᱮᱴᱨᱳᱞ ᱯᱟᱢᱯ ᱨᱮ ᱢᱮᱱᱟᱜ ᱟᱠᱟᱫ ᱞᱮᱭᱟ᱾ ᱯᱮᱨᱮᱡ ᱦᱚᱪᱚᱭ ᱫᱟᱞᱮ ᱛᱮᱞ, ᱛᱮᱞ ᱞᱮ ᱯᱮᱨᱮᱡ ᱦᱚᱪᱚᱭᱮᱫᱟ᱾ ᱟᱨ ᱯᱮᱨᱮᱡ ᱦᱚᱪᱚ ᱠᱮᱫᱟᱞᱮ, ᱧᱮᱞ ᱫᱟᱲᱮᱭᱟᱜᱼᱟ ᱯᱮ, ᱦᱳᱭ ᱥᱮ᱾ ᱠᱤᱥᱟᱱ ᱪᱚᱠ ᱠᱟᱱᱟ ᱱᱚᱣᱟ ᱫᱚ᱾ ᱟᱨ ᱱᱚᱜᱼᱚᱭ ᱱᱚᱛᱮ ᱫᱷᱟᱱᱵᱟᱫᱽ ᱵᱞᱮᱠ ᱰᱟᱭᱢᱚᱱᱰ ᱥᱤᱴᱤ, ᱧᱮᱞ ᱫᱟᱲᱮᱭᱟᱜ ᱯᱮ ᱪᱚᱴ ᱨᱮ ᱵᱳᱨᱰ, ᱧᱮᱞ ᱫᱟᱲᱮᱭᱟᱜ ᱯᱮ ᱱᱚᱜᱼᱚᱭ ᱱᱚᱣᱟ ᱥᱳᱨᱩᱢ ᱠᱟᱱᱟ᱾ ᱟᱨ ᱱᱚᱜᱼᱚᱭ ᱱᱚᱣᱟ ᱥᱳᱨᱩᱢ ᱠᱷᱚᱡ ᱜᱮ ᱯᱟᱨᱪᱮᱥ ᱦᱩᱭᱩᱜ ᱠᱟᱱᱟ, ᱦᱳᱭ ᱥᱮ᱾ ᱛᱚ ᱫᱮᱞᱟᱝ ᱛᱚᱵᱮ ᱵᱷᱤᱛᱨᱤ ᱵᱚᱞᱚ ᱠᱟᱛᱮ ᱵᱚᱱ ᱧᱮᱞ ᱛᱟᱵᱚᱱᱟ, ᱦᱳᱭ ᱥᱮ᱾ स्लिप करके दिखाऊंगा। स्पोर्ट मोड में आपका क्या होगा? मैक्सिमम आपको 45 प्लस। कौन सा? ये वाला? हाँ, ये वाला मॉडल। ये आपका अपाची 4V रहेगा 160, ठीक है? ठीक है। ये अभी नया कलर आया है। ठीक है। मार्केट में। ये आपका जो सस्पेंशन हो गया, ये आपका गोल्डन कलर का रहेगा, ठीक है? ग्राफिक भी आपका देख सकते हैं, इसमें आपका बहुत चेंज रहेगा। इसमें आगे और पीछे दोनों में आपको एबीएस मिलेगा, ठीक है? एबीएस का देख लीजिए, आगे में भी है और पीछे में भी एबीएस रहेगा आपको। डबल डिस्क में हो जाएगा आपका। बीएचपी आपका सेम रहेगा, 14.9 ऐसे कुछ बीएचपी रहेगा आपका इसमें। और इसमें भी मोड तीन तरह का मिलेगा। अभी बैटरी और ही नहीं लगा हुआ है। तीन मोड में इसमें भी अर्बन मोड, रेन मोड और स्पोर्ट्स मोड आपको मिल जाएगा, वो आपको बता दिए हैं। और आपका ये एक तो इसमें ये फीचर्स है, जैसे आप कभी लोकल वोकल में गाड़ी चलाते हैं, हाँ, लोकल में चलाते हैं तो आपको साइड में होके आपको फ़ोन वोन आता होगा, हाँ, तो आपको रोकना पड़ता होगा, जी, है ना? हाँ। जो लोकल में आप लोकल रोड में चलाते हैं, ठीक है? अपने हिसाब से? हाँ, अपने हिसाब से, जैसा आपको ये होगा, रिक्वायर्ड होगा। खाली कुछ नहीं करना, इसको यहाँ से ऐसे करके आपको घुमा के एडजस्ट करना है इसको। और इसमें माइलेज कितना देगा, माइलेज? इसमें भी 45 प्लस आपको माइलेज मिल जाएगा। 45 प्लस ना? हाँ, इसमें 45 प्लस मिल जाएगा आपको। अच्छा। ये एक तो हो गया। और वही का ये ग्रे कलर में आ जाएगा, ग्रे ब्लैक। ये भी बेस्ट है। सेम मॉडल वही है? सेम मॉडल, सारा चीज़ वही, खाली कलर का डिफरेंस। कलर में ना? हाँ। और कोई गाड़ी देखना चाहेंगे सर? बाकी सब तो वही है, खाली कलर चेंज है। इसका आपको थोड़ा रेट थोड़ा ज़्यादा लगेगा, क्योंकि इसमें न्यू कलर में और न्यू डिज़ाइन में आया है। इसमें और उसमें डिफरेंट क्या है? ये बाइक जो आरटीआर अपाची है, उसमें और इसमें? इसमें ये है कि इसमें चार बल्ब लगा हुआ है, फोर बी, चार बल्ब। ठीक है। इसमें होता है कि इसमें थोड़ा पावर ज़्यादा मिलता है, टॉर्क होता है ना, जो पिकअप जो भागता है ना, थोड़ा ज़्यादा इसमें मिलता है। और उसमें दो बल्ब लगा, उसमें थोड़ा कम पिकअप भागता है। 19-20 का अंतर है, ज़्यादा नहीं है, बस वही बात है। और किसी किसी को, वो बहुत पहले ही आया था ना, वो बहुत पुराना लुक में है, लेकिन सभी को अभी भी ये लुक बहुत पसंद आता है, इसीलिए वो भी रखे। और एक तो नए लुक में भी लड़का लोग को चाहिए, जो टॉल लंबा जो रहता है, उन लोग के लिए भी है। सबका अपना अपना चॉइस रहता है, किसी को वो वाला भी पसंद आता है, किसी को ये वाला भी पसंद आता है, ऐसा कैसे। चलिए, बाकी सब तो ठीक है। आपका 200 वहाँ पर हो गया, ब्लैक कलर। ये वाला 200 है ना? हाँ, 200 हो गया। 200 है। इसमें सेम चीज़, डबल डिस्क, डबल एबीएस। हाँ। इसमें आपको मोड से लेके सारा चीज़ वही रहेगा, खाली इसमें आपको माइलेज आपको 40 तक मिलेगा, ठीक है? 40-45 के बीच में। और आपको इसमें बीएचपी इसका 18.6 इसका बीएचपी। बाकी सब सेम है। बाकी सेम है, खाली इंजन में ही बस चेंजिंग है। बस इंजन में ही चेंजेस है और माइलेज थोड़ा बस, बाकी सब कुछ में। और लुक में थोड़ा देख लीजिए, आपका चेंज होगा। सीट होगा आपका डबल सीटेड में आएगा, कटिंग में देख लीजिए। वो आपका सिंगल सीटेड में आएगा। और आपके पास ये जो रेड कलर का आरटीआर है, इसका ब्लू कलर वाला है नहीं मॉडल? हाँ, ब्लू कलर में हो जाएगा सर। ब्लू कलर में ना? हाँ? ब्लू कलर में ना? हाँ, ब्लू कलर में वो आपका नीचे में रखा हुआ है सर, वो भी दिखा देंगे आपको। वाइट में भी है, देखिए, मैटी ब्लैक में भी है। चलिए, ठीक है। कौन सा कलर लेना चाहते हैं सर? देख लीजिए आप। ब्लू लेना चाहते हैं। ब्लू लेना चाहते हैं? ब्लू, हाँ। चलिए सर, आपको दिखता है। चलिए। चलिए, देख लीजिए। ᱛᱚ ᱜᱟᱛᱮ ᱠᱚ, ᱡᱟᱦᱟᱸ ᱞᱮᱠᱟ ᱯᱮ ᱧᱮᱞ ᱠᱮᱫ, ᱟᱨ ᱱᱤᱛᱚᱜ ᱫᱚ ᱨᱮᱰ ᱠᱟᱞᱟᱨ ᱵᱟᱭᱤᱠ ᱩᱫᱩᱜ ᱠᱮᱜᱼᱟᱭ, ᱟᱨ ᱱᱤᱛᱚᱜ ᱯᱷᱟᱭᱱᱟᱞᱤ ᱟᱹᱞᱤᱧ ᱵᱞᱩ ᱠᱟᱞᱟᱨ ᱣᱟᱞᱟ ᱵᱟᱭᱤᱠ ᱧᱮᱞ ᱞᱟᱹᱜᱤᱫ ᱪᱟᱞᱟᱜ ᱠᱟᱱᱟᱞᱤᱧ᱾ ᱛᱚ ᱫᱮᱞᱟᱱ ᱛᱚᱵᱮ᱾ ᱧᱮᱞ ᱫᱟᱲᱮᱭᱟᱜᱼᱟ ᱯᱮ, ᱞᱟᱛᱟᱨ ᱨᱮᱠᱚ ᱫᱚᱦᱚ ᱟᱠᱟᱫᱼᱟ᱾ ओ, नीचे फ्लोर है ना। कंप्लीट कर रहा है। अरे, ऊपर लगा, ऊपर लगा। अरे। कौन सा? ᱛᱚ ᱡᱟᱦᱟᱸ ᱯᱮ ᱧᱮᱞ ᱠᱮᱫ, ᱟᱨ ᱱᱤᱛᱚᱜ TVS showroom ᱨᱮ ᱢᱮᱱᱟᱜ ᱟᱠᱟᱫ ᱞᱤᱧᱟ᱾ ᱟᱨ ᱧᱮᱞ ᱫᱟᱲᱮᱭᱟᱜ ᱯᱮ, ᱵᱚᱦᱩᱛ ᱥᱟᱨᱟ ᱵᱟᱭᱤᱠ ᱢᱮᱱᱟᱜ ᱟᱠᱟᱫᱟ, ᱡᱟᱦᱟᱸᱴᱟᱜ ᱜᱮᱯᱮ ᱯᱚᱥᱚᱱᱫ ᱫᱟᱲᱮᱭᱟᱜᱼᱟ, RTR TVS, ᱦᱳᱭ ᱥᱮ᱾ ᱛᱚ ᱢᱚᱛᱞᱚᱵ ᱴᱚᱯ ᱥᱮ ᱴᱚᱯ ᱢᱚᱰᱮᱞ ᱢᱮᱱᱟᱜ ᱟᱠᱟᱫ, ᱱᱚᱰᱮ ᱩᱯᱞᱚᱵᱽᱫᱷ ᱢᱮᱱᱟᱜ ᱟᱠᱟᱫᱼᱟ᱾ ᱪᱮᱛᱟᱱ ᱯᱷᱞᱳᱨ ᱯᱮ ᱧᱮᱞ ᱠᱮᱭᱟ, ᱚᱸᱰᱮ ᱦᱚᱸ ᱢᱮᱱᱟᱜ ᱟᱠᱟᱫ ᱜᱮᱭᱟ, ᱟᱨ ᱱᱚᱰᱮ ᱦᱚᱸ ᱢᱮᱱᱟᱜ ᱟᱠᱟᱫ᱾ ᱱᱚᱣᱟ ᱫᱚ ᱱᱤᱪᱮ ᱯᱷᱞᱳᱨ ᱠᱟᱱᱟ, ᱰᱨᱟᱢ ᱨᱮ ᱪᱟᱹᱦᱤ ᱯᱮ ᱠᱟᱱᱟ ᱥᱮ ᱰᱩᱭᱮᱞ ᱰᱤᱥᱠ ᱨᱮ ᱪᱟᱹᱦᱤ ᱯᱮ ᱠᱟᱱᱟ, ᱡᱟᱦᱟᱸ ᱞᱮᱠᱟ ᱯᱮ ᱪᱟᱹᱦᱤ ᱯᱮ ᱠᱟᱱᱟ, ᱥᱚᱵ ᱞᱮᱠᱟᱱ ᱢᱚᱰᱮᱞ ᱱᱚᱰᱮ ᱢᱮᱱᱟᱜ ᱟᱠᱟᱫ ᱜᱮᱭᱟ᱾ ᱟᱨ ᱪᱮᱱᱮᱞ ᱨᱮᱯᱮ ᱱᱟᱣᱟ ᱠᱷᱟᱡ ᱪᱮᱱᱮᱞ ᱥᱟᱵᱥᱠᱨᱟᱭᱤᱵ ᱛᱟᱵᱚᱱ ᱯᱮ, ᱴᱷᱤᱠ ᱜᱮᱭᱟ ᱥᱮ? ᱟᱨ ᱟᱯᱮ ᱠᱚ ᱞᱟᱹᱜᱤᱫ ᱛᱮᱜᱮ ᱱᱟᱣᱟ ᱱᱟᱣᱟ ᱵᱷᱤᱰᱤᱭᱳᱧ ᱥᱟᱯᱲᱟᱣ ᱠᱟᱛᱮᱧ ᱦᱤᱡᱩᱜ ᱠᱟᱱ ᱛᱟᱵᱚᱱᱟ᱾ ᱟᱨ ᱟᱥᱟᱭᱮᱫ ᱟᱹᱧ ᱱᱚᱣᱟ ᱵᱷᱤᱰᱤᱭᱳ ᱛᱷᱚᱲᱟ ᱜᱟᱱ ᱯᱮ ᱠᱩᱥᱤᱭᱟᱜ ᱠᱟᱱᱟ᱾ ᱡᱩᱫᱤ ᱯᱮ ᱠᱩᱥᱤᱭᱟᱜ ᱠᱟᱱᱟ ᱛᱚ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱦᱳᱭ ᱥᱮ᱾ ᱟᱨ ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ, ᱴᱷᱤᱠ ᱜᱮᱭᱟ ᱥᱮ? ᱟᱨ ᱚᱠᱟ ᱡᱟᱭᱜᱟ ᱠᱷᱚᱱ ᱤᱧᱟᱹᱜ ᱵᱷᱤᱰᱤᱭᱳ ᱯᱮ ᱧᱮᱞᱮᱫ ᱛᱟᱵᱚᱱᱟ, ᱚᱱᱟ ᱦᱚᱸᱯᱮ ᱠᱚᱢᱮᱱᱴ ᱛᱟᱵᱚᱱᱟ ᱠᱚᱢᱮᱱᱴ ᱵᱚᱠᱥ ᱨᱮ᱾ ᱫᱮᱞᱟ ᱛᱚᱵᱮ ᱪᱮᱛᱟᱱ ᱯᱷᱞᱳᱨ ᱨᱮ᱾ चलिए सर, यहाँ देखें। ᱛᱚ ᱜᱟᱛᱮ ᱠᱚ, ᱡᱟᱦᱟᱸ ᱞᱮᱠᱟ ᱯᱮ ᱧᱮᱞ ᱠᱮᱫ, ᱟᱨ ᱯᱷᱟᱭᱱᱟᱞᱤ ᱜᱟᱹᱰᱤ ᱧᱮᱞ ᱦᱮᱡ ᱦᱩᱭ ᱞᱮᱱᱟ, ᱟᱨ ᱠᱩᱥᱤ ᱦᱩᱭᱱᱟ ᱜᱟᱹᱰᱤ ᱫᱚ, ᱴᱷᱤᱠ ᱜᱮᱭᱟ ᱥᱮ? ᱛᱚ ᱧᱮᱞ ᱫᱟᱲᱮᱭᱟᱜᱼᱟ ᱯᱮ, ᱵᱟᱨᱭᱟ ᱜᱟᱹᱰᱤ ᱠᱩᱥᱤ ᱦᱩᱭ ᱠᱟᱱᱟ᱾ ᱛᱚ ᱤᱧᱟᱹᱜ ᱚᱱᱟ ᱞᱮᱴᱟᱨ ᱯᱮ ᱧᱮᱞ ᱫᱟᱲᱮᱭᱟᱜ ᱠᱟᱱ ᱜᱮ ᱛᱤ ᱨᱮ᱾ ᱛᱚ ᱱᱚᱣᱟ ᱦᱤᱥᱟᱹᱵ ᱛᱮ ᱜᱟᱹᱰᱤ ᱨᱮᱱᱟᱜ ᱥᱟᱱᱟᱢ ᱪᱤᱡᱽ ᱰᱤᱴᱮᱞ ᱯᱟᱛᱟ ᱠᱮᱜᱼᱟᱹᱧ᱾ ᱟᱨ ᱱᱤᱛᱚᱜ ᱫᱚ ᱵᱟᱝ ᱯᱟᱨᱪᱮᱥ ᱦᱩᱭᱩᱜ ᱠᱟᱱᱟ, ᱛᱚ ᱵᱟᱫᱽ ᱨᱮ ᱯᱟᱨᱪᱮᱥ ᱦᱩᱭᱩᱜᱼᱟ᱾ ᱵᱟᱠᱤ ᱜᱟᱹᱰᱤ ᱫᱚ ᱠᱩᱥᱤ ᱦᱩᱭᱱᱟ᱾ ᱟᱨ ᱟᱯᱮ ᱚᱠᱟ ᱞᱮᱠᱟ ᱱᱚᱣᱟ ᱵᱷᱤᱰᱤᱭᱳ ᱯᱮ ᱵᱩᱡᱷᱟᱹᱣ ᱧᱟᱢ ᱠᱮᱜᱼᱟ? ᱛᱚ ᱡᱩᱫᱤ ᱱᱟᱥᱮᱱᱟᱜ ᱦᱚᱸ ᱵᱷᱤᱰᱤᱭᱳᱥ ᱯᱮ ᱠᱩᱥᱤᱭᱟᱫᱟ, ᱛᱚ ᱵᱷᱤᱰᱤᱭᱳ ᱞᱟᱭᱤᱠ ᱛᱟᱵᱚᱱ ᱯᱮ, ᱟᱨ ᱡᱩᱫᱤ ᱪᱮᱱᱮᱞ ᱨᱮ ᱱᱟᱣᱟ ᱜᱮ ᱢᱮᱱᱟᱜ ᱛᱟᱵᱚᱱᱟ, ᱛᱚ ᱪᱮᱱᱮᱞ ᱥᱟᱵᱥᱠᱨᱟᱭᱤᱵ ᱛᱟᱵᱚᱱ ᱯᱮ, ᱦᱳᱭ ᱥᱮ᱾ ᱟᱨ ᱟᱯᱮ ᱠᱚ ᱞᱟᱹᱜᱤᱫ ᱛᱮᱜᱮ ᱱᱚᱣᱟ ᱵᱷᱤᱰᱤᱭᱳ ᱠᱚᱫᱚᱧ ᱥᱟᱯᱲᱟᱣ ᱠᱟᱛᱮᱧ ᱦᱤᱡᱩᱜ ᱠᱟᱱᱟ᱾ ᱟᱨ ᱜᱟᱹᱰᱤ ᱨᱮᱱᱟᱜ ᱠᱤᱨᱤᱧ ᱨᱮᱱᱟᱜ ᱢᱚᱠᱥᱚᱫ ᱫᱚ ᱱᱚᱣᱟ ᱠᱟᱱᱟ ᱠᱤ ᱤᱭᱩᱴᱩᱵᱽ ᱨᱮ ᱮᱠᱴᱤᱵᱷ ᱤᱧ ᱛᱟᱦᱮᱱᱟ, ᱟᱨ ᱡᱟᱦᱟᱸ ᱧᱩᱛᱩᱢ ᱥᱤᱴᱤ ᱥᱟᱜᱚᱨ ᱵᱞᱚᱜ, ᱟᱨ ᱛᱚ ᱚᱱᱟ ᱨᱟᱭᱰᱟᱨ ᱧᱩᱛᱩᱢ ᱛᱮᱜᱮ ᱡᱷᱤᱡ ᱟᱠᱟᱫᱟᱹᱧ ᱥᱤᱴᱤ ᱥᱟᱜᱚᱨ ᱵᱞᱚᱜ᱾ ᱟᱨ ᱡᱟ ᱜᱟᱹᱰᱤ ᱦᱟᱛᱟᱣ ᱦᱩᱭ ᱞᱮᱱᱠᱷᱟᱱ ᱛᱷᱚᱲᱟ ᱵᱚᱦᱩᱛ ᱨᱟᱭᱰᱤᱝ ᱦᱚᱸ ᱦᱩᱭᱩᱜᱼᱟ, ᱛᱚ ᱨᱟᱭᱰᱟᱨ ᱵᱷᱤᱰᱤᱭᱳᱥ ᱦᱚᱸᱯᱮ ᱧᱮᱞ ᱫᱟᱲᱮᱭᱟᱜᱼᱟ᱾ ᱛᱚ ᱚᱱᱟ ᱞᱮᱠᱟᱛᱮ, ᱦᱳᱭ ᱥᱮ, ᱛᱚ ᱢᱟ ᱛᱚᱵᱮ ᱪᱮᱱᱮᱞ ᱫᱚ ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ᱾ ᱟᱨ ᱯᱷᱟᱭᱱᱟᱞᱤ ᱜᱟᱹᱰᱤ ᱫᱚ ᱠᱩᱥᱤ ᱦᱩᱭᱱᱟ, ᱟᱨ ᱦᱤᱡᱩᱜ ᱦᱩᱭᱩᱜᱼᱟ ᱦᱟᱸᱜ ᱠᱟᱨᱤᱵ ᱢᱤᱫ ᱥᱚᱯᱛᱟ ᱵᱟᱫᱽ ᱜᱮ᱾ ᱟᱨ ᱟᱯᱮ ᱴᱷᱮᱱ ᱠᱷᱚᱱ ᱪᱟᱦᱟᱜ ᱠᱟᱹᱱᱟᱹᱧ, ᱠᱷᱚᱡᱚᱜ ᱠᱟᱹᱱᱟᱹᱧ, ᱱᱮᱦᱚᱨᱚᱜ ᱠᱟᱹᱱᱟᱹᱧ ᱠᱤ ᱡᱟᱫᱟ ᱥᱮ ᱡᱟᱫᱟ ᱱᱚᱣᱟ ᱵᱷᱤᱰᱤᱭᱳ ᱥᱮᱭᱟᱨ ᱯᱮ, ᱡᱟᱫᱟ ᱥᱮ ᱡᱟᱫᱟ ᱱᱚᱣᱟ ᱵᱷᱤᱰᱤᱭᱳᱥ ᱨᱮ ᱠᱚᱢᱮᱱᱴ ᱯᱮ, ᱟᱨ ᱡᱟᱦᱟᱸ ᱛᱤᱱᱟᱹᱜ ᱜᱮ ᱡᱟᱦᱟᱸ ᱞᱮᱠᱟ ᱫᱟᱲᱮᱜ ᱯᱮ, ᱢᱮᱱᱠᱷᱟᱱ ᱵᱷᱟᱭᱨᱟᱞ ᱦᱩᱭᱩᱜ ᱫᱚᱨᱠᱟᱨ, ᱦᱳᱭ ᱥᱮ᱾ ᱟᱨ ᱡᱚᱞᱫᱤ ᱛᱮ ᱱᱚᱣᱟ ᱵᱷᱤᱰᱤᱭᱳ ᱟᱯᱮᱭᱟᱜ ᱠᱩᱨᱩᱢᱩᱴᱩ ᱛᱮ ᱦᱟᱛᱟᱣᱟᱹᱧ, ᱦᱳᱭ ᱥᱮ᱾ ᱟᱨ ᱡᱚᱞᱫᱤ ᱜᱮ ᱟᱯᱮ ᱠᱚ ᱞᱟᱹᱜᱤᱫ ᱟᱨᱦᱚᱸ ᱱᱟᱣᱟ ᱵᱷᱤᱰᱤᱭᱳ ᱥᱟᱯᱲᱟᱣ ᱱᱤᱭᱟᱹᱧ ᱦᱤᱡᱩᱜᱼᱟ᱾ ᱢᱟ ᱛᱚᱵᱮ ᱵᱷᱤᱰᱤᱭᱳᱥ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱨ ᱚᱠᱟ ᱞᱮᱠᱟ ᱯᱮ ᱵᱩᱡᱷᱟᱹᱣ ᱠᱮᱜᱼᱟ ᱵᱷᱤᱰᱤᱭᱳᱥ, ᱢᱟ ᱛᱚᱵᱮ ᱠᱚᱢᱮᱱᱴ ᱛᱟᱵᱚᱱ ᱯᱮ, ᱦᱳᱭ ᱥᱮ᱾ ᱴᱷᱤᱠ ᱜᱮᱭᱟ᱾